ᱟᱞᱮ ᱟᱰᱮᱯᱟᱥᱮ ᱨᱮᱦᱚᱸ ᱟᱹᱰᱤᱜᱟᱱ ᱱᱚᱝᱠᱟ ᱜᱩᱨᱩ ᱢᱮᱱᱟᱜ ᱠᱚᱣᱟ ᱡᱟᱦᱟᱸᱭ ᱠᱚ ᱵᱮᱱᱟᱣ ᱠᱟᱱᱟ, ᱞᱩᱜᱩᱵᱩᱨᱩ ᱪᱟᱞᱟᱣ ᱠᱟᱛᱮ ᱩᱱᱠᱩ ᱜᱩᱨᱩ ᱠᱚ ᱵᱮᱱᱟᱣ ᱠᱟᱱᱟ᱾ ᱞᱩᱜᱩᱵᱩᱨᱩ ᱢᱮᱱᱮᱫ ᱠᱚ ᱱᱚᱣᱟ ᱫᱚ ᱡᱮ ᱞᱩᱜᱩᱵᱩᱨᱩ ᱨᱮᱱᱟᱜ ᱥᱤᱠᱷᱱᱟᱹᱛ ᱠᱟᱱ ᱛᱟᱞᱮᱭᱟ, ᱟᱨ ᱞᱩᱜᱩᱵᱩᱨᱩ ᱨᱮᱱᱟᱜ ᱥᱤᱠᱷᱱᱟᱹᱛ ᱠᱟᱱ ᱛᱟᱠᱚᱣᱟ᱾ ᱟᱨ ᱚᱲᱟᱜ ᱨᱮ ᱦᱮᱡ ᱠᱟᱛᱮ ᱪᱮᱞᱮ ᱠᱚᱠᱚ ᱚᱸᱰᱮ ᱠᱚ ᱛᱷᱟᱯᱱᱟᱣ ᱟᱠᱟᱫ ᱠᱚᱣᱟ, ᱚᱲᱟᱜ ᱨᱮ ᱫᱩᱨᱜᱟᱹ ᱛᱷᱟᱱ ᱠᱚ ᱛᱷᱟᱯᱱᱟᱣ ᱟᱠᱟᱫᱟ, ᱠᱟᱹᱞᱤ ᱛᱷᱟᱱ ᱠᱚ ᱛᱷᱟᱯᱱᱟᱣ ᱟᱠᱟᱫᱟ, ᱢᱚᱱᱥᱟ ᱛᱷᱟᱱ ᱠᱚ ᱛᱷᱟᱯᱱᱟᱣ ᱟᱠᱟᱫᱟ, ᱚᱱᱠᱟᱜᱮ ᱟᱹᱰᱤᱜᱟᱱ ᱫᱤᱠᱩ ᱨᱮᱱ ᱵᱚᱸᱜᱟ ᱩᱱᱠᱩᱣᱟᱜ ᱛᱷᱟᱱ ᱱᱚᱰᱮ ᱠᱚ ᱛᱷᱟᱯᱱᱟᱣ ᱟᱠᱟᱫᱟ᱾ ᱟᱨ ᱦᱚᱲ ᱩᱱᱠᱩ ᱴᱷᱮᱱ ᱠᱚ ᱦᱤᱡᱩᱜ ᱠᱟᱱᱟ ᱟᱨ ᱩᱱᱠᱩ ᱴᱷᱮᱱ ᱟᱨᱦᱚᱸ ᱠᱚ ᱥᱤᱠᱷᱱᱟᱹᱛᱮᱫ ᱠᱚᱣᱟ ᱡᱮ ᱱᱚᱣᱟ ᱫᱚ ᱞᱩᱜᱩᱵᱩᱨᱩ ᱨᱮᱱᱟᱜ ᱥᱤᱠᱷᱱᱟᱹᱛ ᱠᱟᱱᱟ᱾ ᱛᱚ ᱪᱮᱫ ᱞᱮᱠᱟᱱ ᱞᱩᱜᱩᱵᱩᱨᱩ ᱨᱮᱱᱟᱜ ᱥᱤᱠᱷᱱᱟᱹᱛ ᱦᱳ? ᱟᱨ ᱞᱩᱜᱩᱵᱩᱨᱩ ᱚᱸᱰᱮ ᱥᱚᱢᱤᱛᱤ ᱦᱚᱸᱧ ᱢᱮᱛᱟ ᱠᱚᱣᱟ, ᱥᱮ ᱚᱸᱰᱮ ᱡᱟᱦᱟᱸᱭ ᱠᱚ ᱠᱟᱹᱢᱤᱭᱮᱫᱟ ᱩᱱᱠᱩ ᱦᱚᱸᱧ ᱢᱮᱛᱟ ᱠᱚᱣᱟ, ᱪᱮᱫ ᱞᱮᱠᱟ ᱱᱚᱣᱟ ᱫᱚ ᱥᱤᱠᱷᱱᱟᱹᱛ ᱯᱮ ᱪᱮᱫ ᱟᱠᱚ ᱠᱟᱱᱟ? ᱡᱮ ᱚᱸᱰᱮ ᱦᱤᱱᱫᱩ ᱫᱮᱵᱤ ᱫᱮᱵᱛᱟᱣᱟᱜ ᱵᱚᱸᱜᱟ ᱵᱩᱨᱩ ᱯᱮ ᱪᱮᱫ ᱟᱠᱚ ᱠᱟᱱᱟ ᱟᱨ ᱯᱮ ᱢᱮᱱᱫᱟ ᱱᱚᱣᱟ ᱫᱚ ᱥᱟᱨᱱᱟ ᱫᱷᱚᱨᱚᱢ ᱜᱟᱲ ᱠᱟᱱᱟ᱾ ᱪᱮᱠᱟᱛᱮ ᱥᱟᱨᱱᱟ ᱫᱷᱚᱨᱚᱢ ᱜᱟᱲ ᱠᱟᱱᱟ? ᱚᱸᱰᱮ ᱢᱟ ᱮᱴᱟᱜᱟᱜ ᱜᱮᱯᱮ ᱪᱮᱫ ᱟᱠᱚ ᱠᱟᱱ᱾ ᱟᱨ ᱜᱚᱴᱟ ᱫᱩᱱᱤᱭᱟᱹ ᱨᱮᱯᱮ ᱯᱨᱚᱪᱟᱨᱚᱜ ᱠᱟᱱᱟ, ᱥᱚᱨᱠᱟᱨ ᱴᱷᱮᱱ ᱦᱚᱸ ᱚᱱᱟ ᱧᱩᱛᱩᱢ ᱛᱮ ᱯᱩᱭᱥᱟᱹ ᱯᱮ ᱦᱟᱛᱟᱣᱮᱫᱼᱟ, ᱥᱟᱨᱱᱟ ᱫᱷᱚᱨᱚᱢ ᱜᱟᱲ ᱤᱭᱟᱹᱛᱮ ᱱᱚᱣᱟ ᱫᱚ ᱟᱹᱫᱤᱵᱟᱹᱥᱤᱭᱟᱜ ᱠᱟᱱᱟ, ᱥᱟᱱᱛᱟᱞᱟᱜ ᱠᱟᱱᱟ᱾ ᱚᱱᱟᱛᱮ ᱥᱚᱨᱠᱟᱨ ᱦᱚᱸ ᱟᱹᱰᱤᱜᱟᱱ ᱯᱩᱭᱥᱟᱹᱭ ᱮᱢᱚᱜ ᱠᱟᱱᱟ᱾ ᱥᱚᱨᱠᱟᱨ ᱫᱚ ᱵᱷᱟᱞᱟ ᱪᱮᱫ ᱮ ᱵᱟᱲᱟᱭᱟ ᱡᱮ ᱱᱚᱰᱮ ᱪᱮᱫ ᱯᱩᱡᱟᱹ ᱯᱟᱥᱟ ᱦᱩᱭᱩᱜ ᱠᱟᱱᱟ? ᱩᱱᱤ ᱫᱚᱭ ᱢᱮᱱᱫᱟ ᱥᱟᱱᱛᱟᱞᱟᱜ ᱥᱟᱨᱱᱟ ᱫᱷᱚᱨᱚᱢ ᱜᱟᱲ ᱠᱟᱱᱟ, ᱟᱨ ᱥᱟᱨᱱᱟ ᱫᱷᱚᱨᱚᱢ ᱜᱟᱲ ᱨᱮ ᱡᱩᱫᱤ ᱦᱤᱱᱫᱩ ᱵᱚᱸᱜᱟ ᱵᱩᱨᱩᱣᱟᱜ ᱯᱩᱡᱟᱹ ᱦᱩᱭᱩᱜᱼᱟ, ᱛᱚᱵᱮ ᱱᱚᱣᱟ ᱫᱚ ᱪᱮᱫ ᱞᱮᱠᱟ ᱥᱚᱵᱷᱟᱜᱼᱟ? ᱮᱠᱟᱞ ᱜᱮ ᱵᱟᱭ ᱥᱚᱵᱷᱟᱜᱼᱟ᱾ ᱟᱨ ᱥᱚᱨᱠᱟᱨ ᱥᱮᱫ ᱠᱷᱚᱱ ᱦᱚᱸ ᱟᱯᱮ ᱢᱚᱫᱚᱫ ᱵᱟᱝ ᱮᱢᱚᱜ ᱞᱟᱹᱠᱛᱤ ᱠᱟᱱᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱭᱩᱴᱤᱭᱩᱵ ᱪᱮᱱᱮᱞ ᱨᱮ ᱟᱛᱟᱝ ᱫᱟᱨᱟᱢᱮᱫ ᱯᱮᱭᱟ᱾ ᱛᱚ ᱛᱮᱦᱮᱧ ᱫᱚ 5 ᱱᱚᱵᱷᱮᱢᱵᱚᱨ ᱠᱟᱱᱟ, ᱟᱨ 7 ᱱᱚᱵᱷᱮᱢᱵᱚᱨ ᱟᱨ 8 ᱱᱚᱵᱷᱮᱢᱵᱚᱨ ᱨᱮ ᱵᱳᱠᱟᱨᱳ ᱨᱮᱱᱟᱜ ᱞᱟᱞᱯᱟᱱᱤᱭᱟ ᱨᱮ ᱡᱟᱦᱟᱸ ᱢᱮᱱᱟᱜᱼᱟ ᱞᱩᱜᱩᱵᱩᱨᱩ ᱜᱷᱟᱱᱴᱟ ᱵᱟᱲᱤ, ᱚᱸᱰᱮ ᱟᱵᱚᱣᱟᱜ ᱥᱟᱨᱱᱟ ᱫᱷᱚᱨᱚᱢ ᱥᱚᱢᱢᱮᱞᱚᱱ ᱢᱮᱱᱟᱜᱼᱟ᱾ ᱟᱨ ᱥᱟᱨᱱᱟ ᱫᱷᱚᱨᱚᱢ ᱥᱚᱢᱢᱮᱞᱚᱱ ᱨᱮ ᱜᱚᱴᱟ ᱵᱷᱟᱨᱚᱛ ᱡᱟᱠᱟᱛ ᱨᱮᱱ ᱥᱮ ᱵᱷᱟᱨᱚᱛ ᱡᱟᱠᱟᱛ ᱠᱷᱚᱱ ᱦᱚᱸ ᱵᱟᱦᱨᱮ ᱫᱤᱥᱚᱢ ᱠᱷᱚᱱ ᱦᱚᱸ ᱟᱹᱰᱤᱜᱟᱱ ᱥᱟᱱᱛᱟᱞ ᱠᱚ ᱚᱸᱰᱮ ᱠᱚ ᱦᱤᱡᱩᱜᱼᱟ, ᱥᱮ ᱮᱴᱟᱜ ᱟᱹᱫᱤᱵᱟᱹᱥᱤ ᱦᱚᱸ ᱚᱸᱰᱮ ᱠᱚ ᱦᱤᱡᱩᱜᱼᱟ ᱫᱮᱵᱟ ᱥᱮᱵᱟ ᱞᱟᱹᱜᱤᱫ᱾ ᱢᱟᱱᱮ ᱫᱮᱵᱟ ᱥᱮᱵᱟ ᱫᱚ ᱚᱠᱚᱭ ᱞᱩᱜᱩᱵᱩᱨᱩ ᱨᱮᱱ ᱡᱟᱦᱟᱸ ᱞᱩᱜᱩ ᱟᱭᱳ ᱟᱨ ᱞᱩᱜᱩ ᱵᱟᱵᱟ ᱠᱟᱱᱟ ᱠᱤᱱ, ᱩᱱᱠᱤᱱ ᱵᱚᱸᱜᱟ ᱵᱩᱨᱩ ᱞᱟᱹᱜᱤᱫ ᱚᱸᱰᱮ ᱠᱚ ᱦᱤᱡᱩᱜᱼᱟ᱾ ᱟᱨ ᱚᱱᱟ ᱥᱟᱶᱛᱮ ᱚᱸᱰᱮ ᱡᱟᱦᱟᱸ ᱠᱟᱛᱷᱟ, ᱟᱵᱚᱣᱟᱜ ᱞᱟᱠᱪᱟᱨ ᱜᱟᱞᱢᱟᱨᱟᱣ ᱦᱩᱭᱩᱜᱼᱟ, ᱟᱵᱚᱣᱟᱜ ᱟᱹᱨᱤᱪᱟᱹᱞᱤ ᱨᱮᱱᱟᱜ ᱜᱟᱞᱢᱟᱨᱟᱣ ᱦᱩᱭᱩᱜᱼᱟ, ᱚᱱᱟ ᱠᱟᱛᱷᱟ ᱟᱸᱡᱚᱢ ᱠᱚ ᱦᱤᱡᱩᱜᱼᱟ᱾ ᱛᱚ ᱤᱧ ᱛᱮᱦᱮᱧ ᱟᱹᱰᱤ ᱱᱚᱰᱮ ᱤᱢᱯᱚᱨᱴᱮᱱᱴ ᱥᱮ ᱢᱚᱦᱚᱛᱟᱱ ᱜᱟᱞᱢᱟᱨᱟᱣ ᱱᱚᱰᱮᱧ ᱮᱛᱚᱦᱚᱵ ᱟᱠᱟᱫ ᱛᱟᱵᱚᱱᱟ᱾ ᱛᱚ ᱱᱚᱣᱟ ᱜᱟᱞᱢᱟᱨᱟᱣ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ, ᱛᱚᱵᱮ ᱜᱮ ᱦᱟᱸᱜ ᱯᱮ ᱵᱩᱡᱷᱟᱹᱣ ᱧᱟᱢ ᱫᱟᱲᱮᱭᱟᱜᱼᱟ᱾ ᱟᱨ ᱵᱟᱝᱠᱷᱟᱱ ᱫᱚ ᱦᱟᱸᱜ ᱮᱛᱚᱦᱚᱵ ᱨᱮᱜᱮ ᱡᱩᱫᱤ ᱯᱮ ᱵᱟᱹᱜᱤᱭᱟ, ᱛᱚ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱛᱚᱵᱮ ᱤᱧ ᱫᱚ ᱱᱚᱣᱟ ᱜᱟᱞᱢᱟᱨᱟᱣ ᱨᱮᱱᱟᱜ ᱫᱚ ᱢᱮᱱᱟᱜᱼᱟ ᱛᱮᱦᱮᱧ ᱫᱚ, ᱡᱮ ᱥᱟᱱᱟᱢ ᱦᱚᱲ ᱡᱟᱦᱟᱸᱭ ᱵᱚᱱ ᱪᱟᱞᱟᱜ ᱠᱟᱱᱟ ᱞᱩᱜᱩᱵᱩᱨᱩ ᱜᱷᱟᱱᱴᱟ ᱵᱟᱲᱮ ᱛᱮ, ᱛᱚ ᱩᱱᱠᱩ ᱫᱚ ᱱᱚᱣᱟ ᱢᱚᱱᱮ ᱠᱟᱛᱮ ᱟᱵᱚ ᱵᱚᱱ ᱪᱟᱞᱟᱜ ᱠᱟᱱᱟ ᱡᱮ ᱞᱩᱜᱩᱵᱩᱨᱩ ᱜᱷᱟᱱᱴᱟ ᱵᱟᱲᱮ ᱫᱚ ᱟᱵᱚᱣᱟᱜ ᱠᱟᱱᱟ, ᱟᱵᱚ ᱟᱹᱫᱤᱵᱟᱹᱥᱤᱭᱟᱜ ᱠᱟᱱᱟ᱾ ᱚᱸᱰᱮ ᱡᱟᱦᱟᱱᱟᱜ ᱜᱮᱵᱚᱱ ᱧᱮᱞ ᱧᱟᱢᱟ, ᱚᱸᱰᱮ ᱪᱟᱞᱟᱣ ᱠᱟᱛᱮ ᱥᱟᱱᱟᱢ ᱜᱮ ᱟᱵᱚᱣᱟᱜ ᱠᱟᱱᱟ, ᱟᱵᱚᱣᱟᱜ ᱞᱮᱠᱟ ᱛᱮᱜᱮ ᱚᱸᱰᱮ ᱛᱷᱟᱯᱱᱟᱣ ᱠᱟᱱᱟ᱾ ᱢᱮᱱᱠᱷᱟᱱ ᱥᱟᱵᱫᱷᱟᱱ, ᱥᱟᱱᱟᱢ ᱦᱚᱲ ᱱᱚᱰᱮ ᱥᱚᱪᱮᱛᱚᱜ ᱛᱟᱵᱚᱱ ᱯᱮ, ᱱᱚᱰᱮ ᱡᱟᱜᱽᱣᱟᱨᱚᱜ ᱛᱟᱵᱚᱱ ᱯᱮ, ᱱᱤᱛ ᱠᱷᱚᱡ ᱜᱮ ᱱᱚᱰᱮ ᱮᱵᱷᱮᱱ ᱠᱟᱛᱮ ᱪᱟᱞᱟᱜ ᱛᱟᱵᱚᱱ ᱯᱮ, ᱡᱮ ᱚᱸᱰᱮ ᱵᱚᱱ ᱪᱟᱞᱟᱣ ᱞᱮᱱᱠᱷᱟᱱ, ᱱᱮᱛᱟᱨ ᱡᱚᱠᱷᱚᱱ ᱵᱚᱱ ᱪᱟᱞᱟᱜᱼᱟ, ᱛᱚ ᱪᱟᱞᱟᱣ ᱠᱟᱛᱮ ᱚᱸᱰᱮ ᱡᱚᱛᱚᱣᱟᱜ ᱡᱟᱦᱟᱱᱟᱜ ᱵᱚᱱ ᱧᱮᱞ ᱧᱟᱢᱟ, ᱛᱚ ᱥᱟᱱᱟᱢᱟᱜ ᱫᱚ ᱟᱵᱚᱣᱟᱜ ᱫᱚ ᱵᱟᱝ ᱠᱟᱱᱟ, ᱚᱱᱠᱟ ᱵᱩᱡᱷᱟᱹᱜ ᱠᱟᱱᱟ᱾ ᱪᱮᱫᱟᱜ ᱥᱮ ᱟᱹᱰᱤᱜᱟᱱ ᱭᱩᱴᱤᱭᱩᱵ ᱯᱷᱮᱥᱵᱩᱠ ᱠᱚᱨᱮ ᱡᱟᱦᱟᱸ ᱵᱷᱤᱰᱤᱭᱳ ᱠᱚ ᱵᱷᱟᱭᱨᱟᱞ ᱟᱠᱟᱱᱟ, ᱚᱱᱟ ᱠᱚᱛᱮ ᱵᱟᱰᱟᱭᱚᱜ ᱠᱟᱱᱟ᱾ ᱟᱨ ᱚᱱᱟ ᱥᱟᱶᱛᱮ ᱱᱤᱛ ᱦᱚᱸ ᱚᱸᱰᱮ ᱱᱚᱣᱟ ᱠᱚᱨᱮᱱ ᱠᱚᱲᱟ ᱠᱚ ᱪᱟᱞᱟᱣ ᱠᱟᱱᱟ, ᱡᱟᱦᱟᱸ ᱚᱸᱰᱮ ᱠᱚ ᱠᱟᱹᱢᱤᱭᱮᱫᱟ, ᱩᱱᱠᱩ ᱠᱚᱴᱷᱮᱱ ᱦᱚᱸ ᱵᱟᱰᱟᱭᱚᱜ ᱠᱟᱱᱟ ᱡᱮ ᱚᱸᱰᱮ ᱡᱟᱦᱟᱸ ᱪᱟᱞᱟᱣ ᱠᱟᱛᱮ ᱡᱮ ᱚᱸᱰᱮ ᱞᱩᱜᱩᱵᱩᱨᱩ ᱜᱷᱟᱱᱴᱟ ᱵᱟᱲᱮ ᱨᱮ ᱥᱟᱱᱟᱢᱟᱜ ᱫᱚ ᱟᱵᱚᱣᱟᱜ ᱫᱚ ᱵᱟᱝ ᱠᱟᱱᱟ, ᱚᱸᱰᱮ ᱛᱟᱨᱟ ᱫᱚ ᱫᱤᱠᱩᱣᱟᱜ ᱠᱟᱱᱟ, ᱛᱟᱨᱟ ᱫᱚ ᱟᱵᱚᱣᱟᱜ ᱠᱟᱱᱟ᱾ ᱚᱱᱟ ᱤᱭᱟᱹᱛᱮ ᱤᱧ ᱥᱟᱱᱟᱢ ᱠᱚᱴᱷᱮᱱ ᱟᱨᱫᱟᱥᱚᱜᱼᱟ ᱡᱮ ᱚᱸᱰᱮ ᱵᱚᱱ ᱪᱟᱞᱟᱜ ᱢᱟ, ᱛᱚ ᱪᱟᱞᱟᱜ ᱠᱷᱟᱡ ᱵᱚᱱ ᱚᱸᱰᱮ ᱵᱚᱱ ᱧᱮᱞ ᱢᱟ ᱡᱮ ᱚᱠᱟᱴᱟᱜ ᱫᱚ ᱟᱵᱚᱣᱟᱜ ᱠᱟᱱᱟ, ᱚᱠᱟᱴᱟᱜ ᱫᱚ ᱫᱤᱠᱩᱣᱟᱜ ᱠᱟᱱᱟ᱾ ᱪᱮᱫᱟᱜ ᱥᱮ ᱚᱸᱰᱮ ᱧᱮᱞ ᱟᱠᱟᱱᱟ, ᱱᱤᱛᱚᱜ ᱦᱟᱹᱵᱤᱡ ᱧᱮᱞ ᱮᱱᱟ ᱡᱮ ᱚᱸᱰᱮ ᱫᱤᱠᱩ ᱴᱷᱮᱡ ᱠᱚ ᱥᱤᱵᱟᱹᱲ ᱦᱚᱪᱚ ᱟᱠᱟᱱᱟ, ᱫᱤᱠᱩ ᱴᱷᱮᱡ ᱟᱹᱰᱤ ᱜᱟᱱ ᱠᱚ ᱮᱲᱮ ᱦᱚᱪᱚ ᱟᱠᱟᱱᱟ᱾ ᱟᱨ ᱚᱱᱟ ᱟᱵᱚᱣᱟᱜ ᱞᱩᱜᱩᱵᱩᱨᱩ ᱜᱷᱟᱱᱴᱟ ᱵᱟᱲᱮ ᱫᱷᱚᱨᱚᱢ ᱜᱟᱲ ᱨᱮ, ᱥᱟᱨᱱᱟ ᱫᱷᱚᱨᱚᱢ ᱜᱟᱲ ᱨᱮ ᱱᱤᱛᱚᱜ ᱟᱹᱰᱤ ᱜᱟᱱ ᱢᱩᱨᱛᱤ ᱠᱚᱠᱚ ᱛᱷᱟᱯᱱᱟᱣ ᱟᱠᱟᱫ ᱠᱚᱣᱟ, ᱦᱤᱱᱫᱩ ᱢᱩᱨᱛᱤ ᱠᱚᱠᱚ ᱛᱷᱟᱯᱱᱟᱣ ᱟᱠᱟᱫ ᱠᱚᱣᱟ᱾ ᱟᱨ ᱦᱤᱱᱫᱩ ᱢᱩᱨᱛᱤ ᱠᱚᱠᱚ ᱛᱷᱟᱯᱱᱟᱣ ᱟᱠᱟᱫ ᱠᱚᱣᱟ, ᱠᱟᱹᱞᱤ ᱠᱚ, ᱫᱩᱨᱜᱟᱹ ᱠᱚ, ᱱᱩᱠᱩ ᱠᱚᱦᱚᱸ ᱠᱚ ᱛᱷᱟᱯᱱᱟᱣ ᱟᱠᱟᱫ ᱠᱚᱣᱟ᱾ ᱟᱨ ᱩᱱᱠᱩ ᱧᱩᱛᱩᱢ ᱛᱮ ᱛᱷᱟᱱ ᱠᱚ ᱵᱮᱱᱟᱣ ᱟᱠᱟᱫᱼᱟ, ᱩᱱᱠᱩ ᱧᱩᱛᱩᱢ ᱛᱮᱠᱚ ᱵᱚᱸᱜᱟ ᱵᱩᱨᱩᱭᱮᱫᱼᱟ᱾ ᱟᱨ ᱚᱱᱟ ᱥᱟᱶᱛᱮ ᱚᱱᱟ ᱞᱩᱜᱩᱵᱩᱨᱩ ᱜᱷᱟᱱᱴᱟ ᱵᱟᱲᱮ ᱨᱮᱱᱟᱜ ᱚᱸᱰᱮ ᱞᱟᱛᱟᱨ ᱫᱚᱨᱵᱟᱨ ᱪᱟᱹᱴᱟᱹᱱᱤ ᱠᱷᱚᱱ ᱠᱟᱹᱡ ᱥᱟᱺᱜᱤᱧ ᱧᱚᱜ ᱨᱮ ᱚᱸᱰᱮ ᱢᱤᱫᱴᱮᱱ ᱥᱤᱵ ᱢᱚᱱᱫᱤᱨ ᱦᱚᱸᱠᱚ ᱵᱮᱱᱟᱣ ᱟᱠᱟᱫᱼᱟ᱾ ᱢᱟᱱᱮ ᱟᱹᱰᱤ ᱜᱟᱱ ᱚᱸᱰᱮ ᱦᱤᱱᱫᱩ ᱫᱷᱟᱨᱟᱛᱮ ᱵᱚᱸᱜᱟ ᱵᱩᱨᱩ ᱦᱩᱭᱩᱜ ᱠᱟᱱᱟ᱾ ᱛᱚ ᱱᱚᱣᱟ ᱫᱚ ᱟᱵᱚ ᱫᱤᱠᱩ ᱴᱷᱮᱱ ᱵᱚᱱ ᱥᱤᱵᱟᱹᱲ ᱦᱚᱪᱚᱭᱮᱱ ᱛᱮ, ᱚᱸᱰᱮᱱ ᱠᱚ ᱞᱩᱜᱩᱵᱩᱨᱩ ᱜᱷᱟᱱᱴᱟ ᱵᱟᱲᱮ ᱥᱚᱢᱤᱛᱤ ᱡᱟᱦᱟᱸᱭ ᱠᱟᱱᱟ ᱠᱚ, ᱩᱱᱠᱩ ᱫᱤᱠᱩᱣᱟᱜ ᱠᱟᱛᱷᱟ ᱛᱮᱠᱚ ᱪᱟᱞᱟᱣ ᱮᱱᱛᱮ ᱚᱱᱟ ᱠᱚ ᱚᱸᱰᱮ ᱦᱩᱭᱩᱜ ᱠᱟᱱᱟ᱾ ᱚᱱᱟ ᱤᱭᱟᱹᱛᱮ ᱥᱟᱱᱟᱢ ᱠᱚᱴᱷᱮᱱ ᱤᱧ ᱟᱨᱫᱟᱥᱚᱜᱼᱟ ᱡᱮ ᱚᱸᱰᱮ ᱵᱚᱱ ᱪᱟᱞᱟᱜ ᱢᱟ, ᱛᱚ ᱱᱚᱣᱟ ᱠᱷᱮᱭᱟᱞ ᱫᱚᱦᱚ ᱠᱟᱛᱮ ᱥᱮ ᱫᱤᱥᱟᱹ ᱫᱚᱦᱚ ᱠᱟᱛᱮ ᱥᱮ ᱮᱵᱷᱮᱱ ᱠᱟᱛᱮ ᱵᱚᱱ ᱪᱟᱞᱟᱜ ᱢᱟ᱾ ᱚᱸᱰᱮ ᱡᱟᱦᱟᱱᱟᱜ ᱵᱚᱱ ᱧᱮᱞᱟ, ᱚᱸᱰᱮ ᱥᱟᱱᱟᱢᱟᱜ ᱫᱚ ᱟᱵᱚᱣᱟᱜ ᱫᱚ ᱵᱟᱝ ᱠᱟᱱᱟ᱾ ᱚᱸᱰᱮ ᱫᱚ ᱫᱤᱠᱩ ᱴᱷᱮᱱ ᱠᱚ ᱮᱲᱮ ᱦᱚᱪᱚ ᱠᱟᱱᱟ, ᱫᱤᱠᱩᱣᱟᱜ ᱡᱳᱨ ᱛᱮ ᱚᱸᱰᱮ ᱚᱱᱟ ᱩᱱᱠᱩ ᱠᱚ ᱵᱚᱸᱜᱟ ᱠᱚ ᱛᱷᱟᱯᱱᱟᱣ ᱟᱠᱟᱫ ᱠᱚᱣᱟ᱾ ᱚᱱᱟ ᱤᱭᱟᱹᱛᱮ ᱚᱸᱰᱮ ᱵᱚᱱ ᱪᱟᱞᱟᱜ ᱢᱟ᱾ ᱛᱚ ᱪᱟᱞᱟᱣ ᱠᱟᱛᱮ ᱡᱟᱦᱟᱸ ᱟᱵᱚᱣᱟᱜ ᱛᱷᱟᱱ ᱠᱟᱱᱟ, ᱚᱸᱰᱮ ᱵᱚᱱ ᱡᱚᱦᱟᱨ ᱢᱟ, ᱩᱱᱠᱩ ᱫᱤᱠᱩᱣᱟᱜ ᱛᱷᱟᱱ ᱨᱮᱫᱚ ᱵᱟᱵᱚᱱ ᱡᱚᱦᱟᱨ ᱢᱟ᱾ ᱟᱨ ᱫᱚᱥᱟᱨ ᱠᱟᱛᱷᱟ ᱱᱚᱣᱟ ᱠᱟᱱᱟ ᱡᱮ ᱚᱱᱟ ᱠᱚᱨᱮᱱᱟᱜ ᱦᱚᱸ ᱱᱤᱛᱚᱜ ᱠᱩᱨᱩᱢᱩᱴᱩ ᱪᱟᱹᱞᱩᱜ ᱠᱟᱱᱟ ᱦᱟᱸᱜ, ᱛᱤᱱᱟᱹᱜ ᱚᱸᱰᱮ ᱫᱤᱠᱩ ᱛᱷᱟᱱ ᱚᱸᱰᱮ ᱠᱚ ᱛᱷᱟᱯᱱᱟᱣ ᱟᱠᱟᱫᱼᱟ, ᱚᱱᱟ ᱚᱪᱚᱜ ᱨᱮᱱᱟᱜ᱾ ᱢᱮᱱᱠᱷᱟᱱ ᱱᱤᱛᱚᱜ ᱫᱚ ᱦᱟᱸᱜ ᱩᱱᱟᱹᱜ ᱞᱚᱜᱚᱱ ᱚᱪᱚᱜᱚᱜᱼᱟ ᱥᱮ ᱵᱟᱝ ᱚᱪᱚᱜᱚᱜᱼᱟ, ᱢᱮᱱᱠᱷᱟᱱ ᱟᱵᱚ ᱠᱟᱞᱚᱢ ᱛᱮ ᱦᱟᱸᱜ ᱚᱪᱚᱜ ᱨᱮᱱᱟᱜ ᱚᱱᱟ ᱠᱚ ᱵᱚᱱ ᱠᱩᱨᱩᱢᱩᱴᱩᱭᱮᱫᱼᱟ᱾ ᱱᱚᱛᱮ ᱠᱷᱚᱱ ᱦᱚᱸ ᱟᱵᱚ ᱵᱚᱱ ᱪᱟᱞᱟᱜ ᱠᱟᱱᱟ, ᱩᱱᱠᱩ ᱵᱚᱱ ᱢᱮᱛᱟ ᱠᱚ ᱠᱟᱱᱟ᱾ ᱛᱚ ᱢᱤᱫᱴᱮᱱ ᱤᱧ ᱧᱮᱞ ᱠᱮᱜᱼᱟ ᱡᱮ ᱟᱞᱮ ᱟᱰᱮᱯᱟᱥᱮ ᱨᱮᱦᱚᱸ ᱟᱹᱰᱤᱜᱟᱱ ᱱᱚᱝᱠᱟ ᱜᱩᱨᱩ ᱢᱮᱱᱟᱜ ᱠᱚᱣᱟ, ᱡᱟᱦᱟᱸᱭ ᱠᱚ ᱵᱮᱱᱟᱣ ᱠᱟᱱᱟ᱾ ᱞᱩᱜᱩᱵᱩᱨᱩ ᱪᱟᱞᱟᱣ ᱠᱟᱛᱮ ᱩᱱᱠᱩ ᱜᱩᱨᱩ ᱠᱚ ᱵᱮᱱᱟᱣ ᱠᱟᱱᱟ᱾ ᱞᱩᱜᱩᱵᱩᱨᱩ ᱢᱮᱱᱮᱫ ᱠᱚ ᱱᱚᱣᱟ ᱫᱚ ᱡᱮ ᱞᱩᱜᱩᱵᱩᱨᱩ ᱨᱮᱱᱟᱜ ᱥᱤᱠᱷᱱᱟᱹᱛ ᱠᱟᱱ ᱛᱟᱞᱮᱭᱟ, ᱟᱨ ᱞᱩᱜᱩᱵᱩᱨᱩ ᱨᱮᱱᱟᱜ ᱥᱤᱠᱷᱱᱟᱹᱛ ᱠᱟᱱ ᱛᱟᱠᱚᱣᱟ᱾ ᱟᱨ ᱚᱲᱟᱜ ᱨᱮ ᱦᱮᱡ ᱠᱟᱛᱮ ᱪᱮᱞᱮ ᱠᱚᱠᱚ ᱚᱸᱰᱮ ᱠᱚ ᱛᱷᱟᱯᱱᱟᱣ ᱟᱠᱟᱫ ᱠᱚᱣᱟ, ᱚᱲᱟᱜ ᱨᱮ ᱫᱩᱨᱜᱟᱹ ᱛᱷᱟᱱ ᱠᱚ ᱛᱷᱟᱯᱱᱟᱣ ᱟᱠᱟᱫᱟ, ᱠᱟᱹᱞᱤ ᱛᱷᱟᱱ ᱠᱚ ᱛᱷᱟᱯᱱᱟᱣ ᱟᱠᱟᱫᱟ, ᱢᱚᱱᱥᱟ ᱛᱷᱟᱱ ᱠᱚ ᱛᱷᱟᱯᱱᱟᱣ ᱟᱠᱟᱫᱟ, ᱚᱱᱠᱟᱜᱮ ᱟᱹᱰᱤᱜᱟᱱ ᱫᱤᱠᱩ ᱨᱮᱱ ᱵᱚᱸᱜᱟ ᱩᱱᱠᱩᱣᱟᱜ ᱛᱷᱟᱱ ᱱᱚᱰᱮ ᱠᱚ ᱛᱷᱟᱯᱱᱟᱣ ᱟᱠᱟᱫᱟ᱾ ᱟᱨ ᱦᱚᱲ ᱩᱱᱠᱩ ᱴᱷᱮᱱ ᱠᱚ ᱦᱤᱡᱩᱜ ᱠᱟᱱᱟ ᱟᱨ ᱩᱱᱠᱩ ᱴᱷᱮᱱ ᱟᱨᱦᱚᱸ ᱠᱚ ᱥᱤᱠᱷᱱᱟᱹᱛᱮᱫ ᱠᱚᱣᱟ ᱡᱮ ᱱᱚᱣᱟ ᱫᱚ ᱞᱩᱜᱩᱵᱩᱨᱩ ᱨᱮᱱᱟᱜ ᱥᱤᱠᱷᱱᱟᱹᱛ ᱠᱟᱱᱟ᱾ ᱛᱚ ᱪᱮᱫ ᱞᱮᱠᱟᱱ ᱞᱩᱜᱩᱵᱩᱨᱩ ᱨᱮᱱᱟᱜ ᱥᱤᱠᱷᱱᱟᱹᱛ ᱦᱳ? ᱟᱨ ᱞᱩᱜᱩᱵᱩᱨᱩ ᱚᱸᱰᱮ ᱥᱚᱢᱤᱛᱤ ᱦᱚᱸᱧ ᱢᱮᱛᱟ ᱠᱚᱣᱟ ᱥᱮ ᱚᱸᱰᱮ ᱡᱟᱦᱟᱸᱭ ᱠᱚ ᱠᱟᱹᱢᱤᱭᱮᱫᱟ ᱩᱱᱠᱩ ᱦᱚᱸᱧ ᱢᱮᱛᱟ ᱠᱚᱣᱟ, ᱪᱮᱫ ᱞᱮᱠᱟ ᱱᱚᱣᱟ ᱫᱚ ᱥᱤᱠᱷᱱᱟᱹᱛ ᱯᱮ ᱪᱮᱫ ᱟᱠᱚ ᱠᱟᱱᱟ? ᱡᱮ ᱚᱸᱰᱮ ᱦᱤᱱᱫᱩ ᱫᱮᱵᱤ ᱫᱮᱵᱛᱟᱣᱟᱜ ᱵᱚᱸᱜᱟ ᱵᱩᱨᱩ ᱯᱮ ᱪᱮᱫ ᱟᱠᱚ ᱠᱟᱱᱟ ᱟᱨ ᱯᱮ ᱢᱮᱱᱫᱟ ᱱᱚᱣᱟ ᱫᱚ ᱥᱟᱨᱱᱟ ᱫᱷᱚᱨᱚᱢ ᱜᱟᱲ ᱠᱟᱱᱟ᱾ ᱪᱮᱠᱟᱛᱮ ᱥᱟᱨᱱᱟ ᱫᱷᱚᱨᱚᱢ ᱜᱟᱲ ᱠᱟᱱᱟ? ᱚᱸᱰᱮ ᱢᱟ ᱮᱴᱟᱜᱟᱜ ᱜᱮᱯᱮ ᱪᱮᱫ ᱟᱠᱚ ᱠᱟᱱ᱾ ᱟᱨ ᱜᱚᱴᱟ ᱫᱩᱱᱤᱭᱟᱹ ᱨᱮᱯᱮ ᱯᱨᱚᱪᱟᱨᱚᱜ ᱠᱟᱱᱟ, ᱥᱚᱨᱠᱟᱨ ᱴᱷᱮᱱ ᱦᱚᱸ ᱚᱱᱟ ᱧᱩᱛᱩᱢ ᱛᱮ ᱯᱩᱭᱥᱟᱹ ᱯᱮ ᱦᱟᱛᱟᱣᱮᱫᱼᱟ, ᱥᱟᱨᱱᱟ ᱫᱷᱚᱨᱚᱢ ᱜᱟᱲ ᱤᱭᱟᱹᱛᱮ, ᱱᱚᱣᱟ ᱫᱚ ᱟᱹᱫᱤᱵᱟᱹᱥᱤᱭᱟᱜ ᱠᱟᱱᱟ, ᱥᱟᱱᱛᱟᱞᱟᱜ ᱠᱟᱱᱟ᱾ ᱚᱱᱟᱛᱮ ᱥᱚᱨᱠᱟᱨ ᱦᱚᱸ ᱟᱹᱰᱤᱜᱟᱱ ᱯᱩᱭᱥᱟᱹᱭ ᱮᱢᱚᱜ ᱠᱟᱱᱟ᱾ ᱥᱚᱨᱠᱟᱨ ᱫᱚ ᱵᱷᱟᱞᱟ ᱪᱮᱫ ᱨᱮ ᱵᱟᱲᱟᱭᱟ ᱡᱮ ᱱᱚᱰᱮ ᱪᱮᱫ ᱯᱩᱡᱟᱹ ᱯᱟᱥᱟ ᱦᱩᱭᱩᱜ ᱠᱟᱱᱟ? ᱩᱱᱤ ᱫᱚᱭ ᱢᱮᱱᱫᱟ ᱥᱟᱱᱛᱟᱞᱟᱜ ᱥᱟᱨᱱᱟ ᱫᱷᱚᱨᱚᱢ ᱜᱟᱲ ᱠᱟᱱᱟ, ᱟᱨ ᱥᱟᱨᱱᱟ ᱫᱷᱚᱨᱚᱢ ᱜᱟᱲ ᱨᱮ ᱡᱩᱫᱤ ᱦᱤᱱᱫᱩ ᱵᱚᱸᱜᱟ ᱵᱩᱨᱩ ᱯᱩᱡᱟᱹ ᱦᱩᱭᱩᱜᱼᱟ, ᱛᱚᱵᱮ ᱱᱚᱣᱟ ᱫᱚ ᱪᱮᱫ ᱞᱮᱠᱟ ᱥᱚᱵᱷᱟᱜᱼᱟ? ᱮᱠᱟᱞ ᱜᱮ ᱵᱟᱭ ᱥᱚᱵᱷᱟᱜᱼᱟ᱾ ᱟᱨ ᱥᱚᱨᱠᱟᱨ ᱥᱮᱫ ᱠᱷᱚᱱ ᱦᱚᱸ ᱟᱯᱮ ᱢᱚᱫᱚᱫ ᱵᱟᱝ ᱮᱢᱚᱜ ᱞᱟᱹᱠᱛᱤ ᱠᱟᱱᱟ᱾ ᱛᱚ ᱱᱚᱜᱼᱚ ᱱᱤᱭᱟᱹ ᱚᱸᱰᱮᱱ ᱠᱚ ᱥᱚᱢᱤᱛᱤ ᱟᱨ ᱚᱸᱰᱮᱱ ᱠᱚ ᱯᱩᱡᱟᱹᱨ ᱠᱚᱦᱚᱸ ᱤᱧ ᱢᱮᱛᱟ ᱠᱚᱣᱟ ᱡᱮ ᱚᱸᱰᱮ ᱟᱯᱮ ᱮᱴᱟᱜᱟᱜ ᱪᱟᱜ ᱯᱮ ᱪᱮᱫ ᱟᱠᱚ ᱠᱟᱱᱟ᱾ ᱛᱚ ᱚᱱᱟ ᱤᱭᱟᱹᱛᱮ ᱤᱧ ᱫᱤᱥᱚᱢ ᱫᱩᱱᱤᱭᱟᱹ ᱨᱮᱱ ᱦᱚᱲ ᱡᱚᱛᱚ ᱦᱚᱲᱤᱧ ᱢᱮᱛᱟ ᱯᱮᱭᱟ ᱡᱮ ᱚᱸᱰᱮ ᱵᱚᱱ ᱪᱟᱞᱟᱜᱼᱟ, ᱛᱚ ᱚᱸᱰᱮ ᱟᱹᱰᱤ ᱠᱷᱮᱭᱟᱞ ᱫᱚᱦᱚ ᱠᱟᱛᱮ ᱵᱚᱱ ᱪᱟᱞᱟᱜᱼᱟ᱾ ᱟᱨ ᱡᱟᱦᱟᱸᱭ ᱠᱚ ᱦᱚᱲ ᱱᱚᱰᱮ ᱟᱵᱚ ᱟᱛᱳ ᱨᱮ ᱦᱮᱡ ᱠᱟᱛᱮ ᱡᱟᱦᱟᱸᱭ ᱠᱚ ᱢᱮᱱᱮᱫᱼᱟ ᱡᱮ ᱱᱚᱣᱟ ᱫᱚ ᱞᱩᱜᱩᱵᱩᱨᱩ ᱨᱮᱱᱟᱜ ᱥᱤᱠᱷᱱᱟᱹᱛ ᱠᱟᱱᱟ, ᱛᱚ ᱚᱱᱟ ᱫᱚ ᱟᱞᱚᱯᱮ ᱢᱮᱱᱟ ᱡᱮ ᱞᱩᱜᱩᱵᱩᱨᱩ ᱨᱮᱱᱟᱜ ᱥᱤᱠᱷᱱᱟᱹᱛ ᱠᱟᱱᱟ᱾ ᱚᱱᱟ ᱫᱚ ᱞᱩᱜᱩᱵᱩᱨᱩ ᱨᱮᱱᱟᱜ ᱥᱤᱠᱷᱱᱟᱹᱛ ᱫᱚ ᱵᱟᱝ ᱠᱟᱱᱟ᱾ ᱡᱮ ᱞᱩᱜᱩᱵᱩᱨᱩ ᱨᱮ ᱚᱸᱰᱮ ᱠᱟᱵᱽᱡᱟ ᱟᱠᱟᱫ, ᱞᱩᱜᱩᱵᱩᱨᱩ ᱨᱮ ᱚᱸᱰᱮ ᱠᱚ ᱥᱚᱲᱮ ᱵᱚᱞᱚ ᱟᱠᱟᱱ, ᱩᱱᱠᱩ ᱠᱚ ᱨᱤᱰᱟᱹᱫ ᱵᱚᱞᱚ ᱟᱠᱟᱱ, ᱩᱱᱠᱩ ᱫᱤᱠᱩᱣᱟᱜ ᱥᱤᱠᱷᱱᱟᱹᱛ ᱠᱟᱱᱟ, ᱫᱤᱠᱩ ᱢᱟᱱᱥᱤᱠᱛᱟ, ᱫᱤᱠᱩᱣᱟᱜ ᱥᱤᱠᱷᱱᱟᱹᱛ ᱠᱟᱱᱟ᱾ ᱟᱨ ᱫᱤᱠᱩ ᱦᱟᱛᱟᱝ, ᱩᱱᱠᱩ ᱦᱚᱲ, ᱫᱤᱠᱩ ᱦᱟᱛᱟᱝ ᱦᱚᱲ ᱡᱟᱦᱟᱸᱭ ᱞᱩᱜᱩᱵᱩᱨᱩ ᱨᱮ ᱢᱮᱱᱟᱜ ᱠᱚᱣᱟ, ᱡᱟᱦᱟᱸᱭ ᱠᱚ ᱵᱚᱸᱜᱟᱭᱮᱫᱼᱟ, ᱥᱮ ᱟᱨᱦᱚᱸ ᱡᱟᱦᱟᱸᱭ ᱚᱱᱟ ᱟᱰᱮᱯᱟᱥᱮ ᱨᱮ ᱢᱮᱱᱟᱜ ᱠᱚᱣᱟ, ᱫᱤᱠᱩ ᱦᱟᱛᱟᱝ ᱞᱩᱜᱩᱵᱩᱨᱩ ᱨᱮᱱ ᱦᱚᱲ, ᱩᱱᱠᱩ ᱫᱤᱠᱩ ᱦᱟᱛᱟᱝ ᱞᱩᱜᱩᱵᱩᱨᱩ ᱨᱮᱱ ᱦᱚᱲᱟᱜ ᱚᱱᱟ ᱫᱚ ᱥᱤᱠᱷᱱᱟᱹᱛ ᱠᱟᱱᱟ᱾ ᱞᱩᱜᱩᱵᱩᱨᱩ ᱥᱮ ᱞᱩᱜᱩ ᱵᱟᱵᱟ ᱞᱩᱜᱩ ᱟᱭᱳ ᱥᱤᱠᱷᱱᱟᱹᱛ ᱫᱚ ᱵᱟᱝ ᱠᱟᱱᱟ᱾ ᱞᱩᱜᱩ ᱵᱟᱵᱟ ᱞᱩᱜᱩ ᱟᱭᱳ ᱫᱚ ᱩᱱᱠᱤᱱ ᱫᱚ ᱟᱵᱚ ᱥᱟᱱᱛᱟᱞ ᱟᱹᱫᱤᱵᱟᱹᱥᱤ ᱨᱮᱱ ᱠᱤᱱ ᱛᱟᱦᱮᱸ ᱠᱟᱱᱟ᱾ ᱟᱨ ᱩᱱᱠᱤᱱ ᱫᱚ ᱡᱟᱦᱟᱸᱭ ᱫᱩᱨᱜᱟᱹ, ᱨᱟᱢ, ᱥᱤᱵ, ᱯᱟᱨᱵᱚᱛᱤ, ᱱᱩᱠᱩ ᱠᱚᱫᱚ ᱵᱟᱹᱠᱤᱱ ᱵᱚᱸᱜᱟ ᱟᱠᱚ ᱠᱟᱱ ᱛᱟᱦᱮᱸᱫ᱾ ᱛᱚ ᱚᱱᱟ ᱤᱭᱟᱹᱛᱮ ᱟᱥᱚᱞ ᱫᱚ ᱛᱮᱦᱮᱧᱟᱜ ᱱᱤᱛᱚᱜ ᱵᱷᱤᱰᱤᱭᱳ ᱨᱮᱱᱟᱜ ᱟᱥᱚᱞ ᱢᱚᱠᱥᱚᱫ ᱫᱚ ᱱᱚᱣᱟ ᱜᱮ ᱡᱮ ᱚᱸᱰᱮ ᱵᱚᱱ ᱪᱟᱞᱟᱜᱼᱟ, ᱛᱚ ᱪᱟᱞᱟᱜ ᱠᱷᱟᱱ ᱵᱚᱱ ᱟᱵᱚ ᱫᱚ ᱱᱚᱣᱟ ᱦᱩᱫᱤᱥ ᱠᱟᱛᱮ ᱫᱚ ᱵᱟᱵᱚᱱ ᱪᱟᱞᱟᱜ ᱢᱟ ᱡᱮ ᱚᱸᱰᱮ ᱡᱟᱦᱟᱱᱟᱜ ᱜᱮᱵᱚᱱ ᱧᱮᱞᱟ, ᱥᱟᱱᱟᱢᱟᱜ ᱜᱮ ᱟᱵᱚᱣᱟᱜ ᱠᱟᱱᱟ᱾ ᱦᱟᱸᱜ ᱥᱟᱱᱟᱢᱟᱜ ᱫᱚ ᱟᱵᱚᱣᱟᱜ ᱫᱚ ᱵᱟᱝ ᱠᱟᱱᱟ᱾ ᱛᱟᱨᱟ ᱫᱚ ᱫᱤᱠᱩ ᱥᱤᱠᱷᱱᱟᱹᱛ ᱦᱚᱲᱟᱜ ᱠᱟᱱᱟ ᱟᱨ ᱛᱟᱨᱟ ᱫᱚ ᱥᱟᱱᱛᱟᱲᱟᱜ ᱠᱟᱱᱟ᱾ ᱛᱟᱨᱟ ᱫᱚ ᱫᱤᱠᱩ ᱦᱟᱛᱟᱝ ᱦᱚᱲᱟᱜ ᱠᱟᱱᱟ ᱟᱨ ᱛᱟᱨᱟ ᱫᱚ ᱥᱟᱱᱛᱟᱲ ᱦᱟᱛᱟᱝ ᱦᱚᱲᱟᱜ ᱠᱟᱱᱟ᱾ ᱛᱚ ᱡᱟᱦᱟᱸᱴᱟᱜ ᱥᱟᱱᱛᱟᱲ ᱦᱟᱛᱟᱝ ᱦᱚᱲᱟᱜ ᱠᱟᱱᱟ, ᱡᱟᱦᱟᱸ ᱥᱟᱱᱛᱟᱲ ᱞᱮᱠᱟ ᱢᱮᱱᱟᱜᱼᱟ, ᱡᱟᱦᱟᱸᱴᱟᱜ ᱟᱵᱚᱣᱟᱜ ᱟᱹᱨᱤᱪᱟᱹᱞᱤ ᱞᱮᱠᱟ, ᱚᱱᱟ ᱜᱮᱵᱚᱱ ᱟᱯᱱᱟᱨ ᱢᱟ᱾ ᱡᱟᱦᱟᱸ ᱫᱤᱠᱩᱣᱟᱜ ᱟᱹᱨᱤᱪᱟᱹᱞᱤ ᱞᱮᱠᱟ ᱢᱮᱱᱟᱜᱼᱟ, ᱚᱱᱟ ᱫᱚ ᱵᱟᱵᱚᱱ ᱟᱯᱱᱟᱨ ᱢᱟ᱾ ᱪᱮᱫᱟᱜ ᱥᱮ ᱚᱱᱟ ᱫᱚ ᱫᱤᱠᱩ ᱞᱮᱠᱟᱭ ᱤᱫᱤ ᱵᱚᱱᱟ, ᱦᱤᱱᱫᱩ ᱥᱮᱫ ᱮ ᱤᱫᱤ ᱵᱚᱱᱟ᱾ ᱟᱨ ᱚᱱᱟ ᱠᱚ ᱚᱪᱚᱜ ᱨᱮᱱᱟᱜ ᱟᱹᱰᱤ ᱜᱟᱱ ᱦᱟᱸᱜ ᱵᱚᱱ ᱠᱩᱨᱩᱢᱩᱴᱩᱭᱮᱫ ᱜᱮᱭᱟ ᱟᱵᱚ ᱥᱮᱫ ᱠᱷᱚᱱ᱾ ᱟᱨ ᱤᱧ ᱫᱚᱥᱟᱨ ᱠᱟᱛᱷᱟ ᱱᱚᱣᱟ ᱥᱟᱱᱟᱢ ᱦᱚᱲ ᱴᱷᱮᱱ ᱤᱧ ᱟᱨᱫᱟᱥᱚᱜᱼᱟ ᱡᱮ ᱚᱸᱰᱮ ᱵᱚᱱ ᱪᱟᱞᱟᱜ ᱠᱟᱱᱟ ᱥᱟᱱᱟᱢ ᱦᱚᱲ, ᱛᱚ ᱥᱟᱱᱟᱢ ᱦᱚᱲ ᱚᱸᱰᱮ ᱠᱚᱢᱤᱴᱤ ᱨᱮᱱ ᱦᱚᱲ ᱥᱟᱞᱟᱜ ᱥᱮ ᱚᱱᱟ ᱟᱰᱮᱯᱟᱥᱮ ᱨᱮᱱ ᱦᱚᱲ ᱥᱟᱞᱟᱜ ᱧᱟᱯᱟᱢᱚᱜ ᱨᱮᱱᱟᱜ ᱵᱚᱱ ᱠᱩᱨᱩᱢᱩᱴᱩᱭ ᱢᱟ ᱟᱨ ᱩᱱᱠᱩ ᱵᱚᱱ ᱞᱟᱹᱭ ᱠᱚᱢᱟ ᱡᱮ ᱱᱚᱣᱟ ᱠᱚᱫᱚ ᱵᱮᱥ ᱵᱟᱝ ᱦᱩᱭᱩᱜ ᱠᱟᱱᱟ, ᱢᱟ ᱟᱯᱮ ᱡᱳᱨ ᱞᱟᱜᱟᱣ ᱛᱟᱵᱚᱱ ᱯᱮ, ᱟᱞᱮ ᱱᱚᱛᱮ ᱠᱷᱚᱱ ᱞᱮ ᱜᱚᱲᱚ ᱟᱯᱮᱭᱟ᱾ ᱛᱚ ᱥᱟᱱᱟᱢ ᱦᱚᱲ ᱱᱚᱣᱟ ᱜᱮ ᱚᱸᱰᱮ ᱪᱟᱞᱟᱣ ᱠᱟᱛᱮ ᱵᱚᱱ ᱪᱟᱨᱪᱟᱭ ᱢᱟ ᱡᱮ ᱪᱮᱫ ᱞᱮᱠᱟ ᱠᱟᱛᱮ ᱟᱵᱚ ᱚᱱᱟ ᱚᱸᱰᱮ ᱠᱷᱚᱱᱟᱜ ᱡᱮ ᱚᱱᱟ ᱫᱤᱠᱩ ᱫᱷᱚᱨᱚᱢ, ᱡᱟᱦᱟᱸ ᱫᱤᱠᱩ ᱫᱷᱚᱨᱚᱢ ᱨᱮᱱᱟᱜ ᱡᱟᱦᱟᱸ ᱢᱩᱨᱛᱤ ᱠᱚᱠᱚ ᱛᱷᱟᱯᱱᱟ ᱟᱠᱟᱫᱼᱟ ᱥᱮ ᱵᱚᱸᱜᱟ ᱠᱚ ᱛᱷᱟᱯᱱᱟ ᱟᱠᱟᱫ ᱠᱚ, ᱩᱱᱠᱩ ᱪᱤᱠᱟᱹ ᱠᱟᱛᱮ ᱵᱚᱱ ᱚᱪᱚᱜ ᱠᱚᱣᱟ, ᱱᱚᱣᱟ ᱜᱮᱵᱚᱱ ᱪᱟᱨᱪᱟᱭ ᱢᱟ᱾ ᱟᱨ ᱫᱤᱥᱚᱢ ᱨᱮᱱ ᱡᱟᱦᱟᱸ ᱛᱤᱱᱟᱹᱜ ᱦᱩᱞᱜᱟᱹᱨᱤᱭᱟᱹ ᱢᱮᱱᱟᱜ ᱯᱮᱭᱟ, ᱡᱟᱦᱟᱸ ᱛᱤᱱᱟᱹᱜ ᱥᱚᱢᱟᱡᱽ ᱥᱩᱥᱟᱹᱨᱤᱭᱟᱹ ᱢᱮᱱᱟᱜ ᱯᱮᱭᱟ, ᱡᱟᱦᱟᱸ ᱛᱤᱱᱟᱹᱜ ᱫᱷᱚᱨᱚᱢ ᱥᱟᱞᱟᱜ ᱡᱚᱯᱲᱟᱣ ᱢᱮᱱᱟᱜ ᱯᱮᱭᱟ, ᱥᱟᱱᱟᱢ ᱠᱚᱴᱷᱮᱱ ᱤᱧ ᱱᱚᱣᱟᱧ ᱟᱨᱫᱟᱥᱚᱜᱼᱟ ᱡᱮ ᱟᱯᱮ ᱦᱚᱸ ᱚᱸᱰᱮ ᱯᱮ ᱪᱟᱞᱟᱜᱼᱟ, ᱛᱚ ᱢᱮᱠᱥᱤᱢᱟᱢ ᱚᱱᱟ ᱜᱮ ᱪᱟᱨᱪᱟᱭ ᱛᱟᱵᱚᱱ ᱯᱮ ᱡᱮ ᱞᱩᱜᱩᱵᱩᱨᱩ ᱨᱮᱱᱟᱜ ᱦᱤᱱᱫᱩᱠᱚᱨᱚᱱ ᱪᱟᱜ ᱦᱩᱭᱩᱜ ᱠᱟᱱᱟ, ᱚᱸᱰᱮ ᱫᱩᱨᱜᱟᱹ ᱵᱚᱸᱜᱟ, ᱚᱸᱰᱮ ᱠᱟᱹᱞᱤ ᱵᱚᱸᱜᱟ, ᱚᱸᱰᱮ ᱢᱚᱱᱥᱟ ᱵᱚᱸᱜᱟ ᱪᱟᱜ ᱠᱚ ᱛᱷᱟᱯᱱᱟᱭᱮᱫ ᱠᱚᱣᱟ, ᱩᱱᱠᱩ ᱠᱚᱫᱚ ᱡᱮᱢᱚᱱ ᱟᱵᱚ ᱵᱚᱱ ᱚᱪᱚᱜ ᱠᱚ, ᱩᱱᱠᱩ ᱵᱚᱱ ᱚᱪᱚᱜ ᱞᱮᱠᱚ ᱠᱷᱟᱡ ᱜᱮ ᱟᱵᱚᱣᱟᱜ ᱫᱷᱚᱨᱚᱢ ᱜᱟᱲ ᱱᱤᱨᱚᱲᱚᱜ ᱛᱟᱵᱚᱱᱟ ᱟᱨ ᱞᱩᱜᱩ ᱵᱟᱵᱟ ᱟᱨ ᱞᱩᱜᱩ ᱟᱭᱳ ᱦᱚᱸ ᱢᱚᱡᱽ ᱛᱮᱠᱤᱱ ᱛᱟᱦᱮᱸ ᱫᱟᱲᱮᱭᱟᱜᱼᱟ᱾ ᱟᱨ ᱵᱟᱠᱷᱟᱱ ᱢᱮᱱᱟᱠᱚ ᱚᱱᱮ ᱡᱮ ᱟᱢ ᱡᱩᱫᱤ ᱢᱤᱫᱴᱮᱱ ᱵᱟᱹᱦᱩᱢ ᱫᱚᱦᱚ ᱠᱟᱭᱟ, ᱩᱱᱤ ᱡᱩᱫᱤ ᱦᱤᱨᱟᱹᱢᱟᱭᱟᱢ, ᱛᱚ ᱦᱤᱨᱟᱹᱢ ᱥᱤᱠᱤᱲ ᱫᱚ ᱩᱱᱤ ᱫᱚ ᱵᱟᱭ ᱥᱟᱦᱟᱣ ᱫᱟᱲᱮᱭᱟᱜᱼᱟ ᱟᱨ ᱩᱱᱤ ᱫᱚᱭ ᱫᱟᱹᱲᱟ᱾ ᱛᱚ ᱚᱱᱮ ᱚᱱᱠᱟ ᱜᱮ ᱡᱩᱫᱤ ᱩᱱᱠᱩ ᱫᱤᱠᱩ ᱵᱚᱸᱜᱟ ᱚᱸᱰᱮ ᱵᱚᱱ ᱛᱷᱟᱯᱱᱟ ᱠᱚᱣᱟ, ᱛᱚ ᱞᱩᱜᱩ ᱵᱟᱵᱟ, ᱞᱩᱜᱩ ᱟᱭᱳ ᱜᱮ ᱥᱟᱭᱤᱰᱚᱜ ᱦᱩᱭᱩᱜ ᱛᱟᱹᱠᱤᱱᱟ᱾ ᱛᱚ ᱱᱚᱜᱼᱚ ᱱᱚᱝᱠᱟ ᱠᱟᱛᱷᱟ ᱛᱟᱦᱮᱸ ᱠᱟᱱᱟ ᱛᱮᱦᱮᱧᱟᱜ ᱫᱚ᱾ ᱛᱚ ᱢᱟ ᱱᱚᱣᱟ ᱠᱟᱛᱷᱟ ᱞᱩᱛᱩᱨ ᱨᱮ ᱨᱮᱵᱮᱫ ᱫᱚᱦᱚᱭ ᱛᱟᱵᱚᱱ ᱯᱮ ᱟᱨ ᱞᱩᱜᱩ ᱵᱟᱵᱟ ᱟᱨ ᱞᱩᱜᱩ ᱟᱭᱳ ᱫᱮᱵᱟ ᱥᱮᱵᱟ ᱞᱟᱹᱜᱤᱫ ᱵᱚᱸᱜᱟ ᱵᱩᱨᱩ ᱞᱟᱹᱜᱤᱫ ᱯᱮ ᱪᱟᱞᱟᱜ ᱠᱷᱟᱡ, ᱚᱱᱟ ᱫᱤᱥᱟᱹ ᱫᱚᱦᱚᱭ ᱛᱟᱵᱚᱱ ᱯᱮ᱾ ᱟᱨ ᱚᱸᱰᱮ ᱡᱟᱹᱥᱛᱤ ᱠᱷᱚᱱ ᱡᱟᱹᱥᱛᱤ ᱪᱟᱨᱪᱟᱭ ᱛᱟᱵᱚᱱ ᱯᱮ, ᱡᱟᱹᱥᱛᱤ ᱠᱷᱚᱱ ᱡᱟᱹᱥᱛᱤ ᱜᱟᱞᱢᱟᱨᱟᱣ ᱛᱟᱵᱚᱱ ᱯᱮ ᱠᱚᱢᱤᱴᱤ ᱨᱮᱱ ᱠᱚᱲᱟ ᱥᱟᱞᱟᱜ ᱦᱚᱸ ᱥᱮ ᱚᱱᱟ ᱟᱰᱮ ᱯᱟᱥᱮ ᱨᱮᱱ ᱦᱚᱲ ᱥᱟᱞᱟᱜ ᱦᱚᱸ, ᱡᱮ ᱱᱚᱝᱠᱟ ᱫᱚ ᱱᱚᱰᱮ ᱫᱚ ᱵᱟᱝ ᱦᱩᱭᱩᱜ ᱞᱟᱹᱠᱛᱤ ᱠᱟᱱᱟ, ᱟᱨ ᱠᱷᱟᱡ ᱟᱞᱮ ᱫᱚ ᱵᱮᱥ ᱵᱟᱞᱮ ᱵᱩᱡᱷᱟᱹᱣ ᱮᱫᱟ᱾ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱱᱤᱛᱚᱜ ᱵᱷᱤᱰᱤᱭᱳ ᱨᱮᱫᱚ ᱢᱟ ᱡᱚᱦᱟᱨ᱾